ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱟᱢᱮᱨᱤᱠᱟ ᱢᱤᱥᱤᱜᱟᱱ ᱱᱟᱜᱟᱨ ᱨᱮ ᱦᱩᱭᱮᱱ ᱥᱯᱮᱥᱟᱞ ᱚᱞᱤᱢᱯᱤᱠ ᱤᱭᱩᱱᱤᱯᱷᱟᱭᱤᱰ ᱠᱟᱯ ᱯᱷᱩᱴᱵᱚᱞ ᱠᱷᱮᱞᱳᱰ ᱨᱮ ᱵᱨᱚᱧᱡᱽ ᱯᱚᱫᱚᱠ ᱦᱟᱢᱮᱴ ᱟᱠᱟᱫ ᱵᱷᱟᱨᱚᱛᱤᱭᱚ ᱴᱤᱢ ᱨᱮᱱ ᱯᱟᱯᱤᱭᱟ ᱢᱩᱨᱢᱩ᱾ ᱦᱟᱞᱮ ᱜᱮ ᱦᱩᱭ ᱯᱟᱨᱚᱢᱮᱱ ᱥᱯᱮᱥᱟᱞ ᱚᱞᱤᱢᱯᱤᱠ ᱤᱭᱩᱱᱤᱯᱷᱟᱭᱤᱰ ᱠᱟᱯ ᱯᱷᱩᱴᱵᱚᱞ ᱠᱷᱮᱞᱳᱰ ᱨᱮ ᱵᱷᱟᱨᱚᱛᱤᱭᱚ ᱴᱤᱢ ᱠᱷᱚᱱ ᱪᱟᱞᱟᱣ ᱞᱮᱱ ᱯᱟᱯᱤᱭᱟ ᱢᱩᱨᱢᱩᱣᱟᱜ ᱡᱟᱸᱜᱟ ᱛᱮ ᱮᱭᱟᱭ ᱜᱚᱴᱟᱝ ᱜᱳᱞ ᱛᱟᱞᱟᱛᱮ ᱵᱨᱚᱧᱡᱽ ᱯᱚᱫᱚᱠ ᱦᱟᱢᱮᱴ ᱟᱠᱟᱫᱟ᱾ ᱵᱤᱨᱵᱷᱩᱢ ᱠᱷᱚᱱ ᱫᱚ ᱮᱠᱮᱱ ᱯᱟᱯᱤᱭᱟ ᱢᱩᱨᱢᱩ ᱛᱟᱦᱮᱸ ᱠᱟᱱᱟ᱾ ᱟᱢᱮᱨᱤᱠᱟ ᱨᱮᱱᱟᱜ ᱢᱤᱥᱤᱜᱟᱱ ᱱᱟᱜᱟᱨ ᱨᱮ 1 ᱟᱜᱚᱥᱴ ᱠᱷᱚᱱ 7 ᱟᱜᱚᱥᱴ ᱦᱟᱹᱵᱤᱡ ᱦᱩᱭ ᱞᱮᱱ ᱯᱷᱩᱴᱵᱚᱞ ᱠᱷᱮᱞᱳᱰ ᱦᱮᱯᱨᱟᱣ ᱨᱮ ᱥᱟᱱᱛᱟᱞ ᱛᱤᱨᱞᱟᱹ ᱫᱚ ᱯᱟᱯᱤᱭᱟ ᱢᱩᱨᱢᱩ ᱜᱮ ᱛᱟᱦᱮᱸ ᱠᱟᱱᱟ᱾ ᱟᱹᱰᱤ ᱜᱮ ᱜᱚᱨᱚᱵᱽ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱧᱮᱞᱚᱜᱚᱜ ᱠᱟᱱᱟ ᱱᱤᱛ ᱦᱟᱹᱵᱤᱡ ᱛᱮ ᱥᱟᱨᱦᱟᱣᱮ ᱞᱟᱹᱜᱤᱫ ᱵᱟᱝ ᱠᱚ ᱞᱟᱦᱟ ᱦᱮᱡ ᱟᱠᱟᱱᱟ᱾ ᱵᱤᱞᱟᱹᱛ ᱠᱷᱚᱱ ᱨᱩᱣᱟᱹᱲ ᱠᱟᱛᱮ ᱯᱟᱯᱤᱭᱟ ᱢᱩᱨᱢᱩ ᱪᱮᱫ ᱞᱮᱠᱟᱭ ᱟᱴᱠᱟᱨ ᱠᱮᱫᱟ, ᱫᱮᱞᱟ ᱵᱚᱱ ᱟᱸᱡᱚᱢ ᱞᱮᱜᱮ᱾ ᱡᱚᱦᱟᱨ ᱜᱮ᱾ ᱛᱮᱦᱮᱧ ᱦᱮᱡ ᱦᱩᱭ ᱠᱟᱱᱟ ᱠᱟᱴᱟᱵᱩᱱᱤ ᱟᱛᱳ ᱨᱮ᱾ ᱟᱨ ᱠᱟᱴᱟᱵᱩᱱᱤ ᱢᱮᱱ ᱞᱮᱠᱷᱟᱱ ᱜᱮ ᱢᱚᱱ ᱨᱮ ᱜᱩᱨᱞᱟᱹᱣ ᱨᱟᱠᱟᱵᱼᱟ ᱯᱟᱯᱤᱭᱟ ᱢᱩᱨᱢᱩᱣᱟᱜ ᱠᱟᱛᱷᱟ᱾ ᱪᱮᱫᱟᱜ ᱥᱮ ᱟᱵᱚ ᱫᱚ ᱡᱚᱛᱚ ᱦᱚᱲ ᱜᱮᱵᱚᱱ ᱵᱟᱰᱟᱭ ᱟᱠᱟᱫᱟ ᱡᱮ ᱯᱟᱯᱤᱭᱟ ᱢᱩᱨᱢᱩ ᱫᱚ ᱢᱤᱫᱴᱮᱱ ᱯᱷᱩᱴᱵᱚᱞ ᱠᱷᱮᱞ ᱥᱚᱸᱜᱮ ᱡᱚᱯᱲᱟᱣ ᱢᱮᱱᱟᱭᱟ᱾ ᱟᱨ ᱦᱟᱞᱮ ᱜᱮ ᱵᱤᱥᱮᱥ ᱚᱞᱤᱢᱯᱤᱠ ᱠᱷᱮᱞ ᱡᱟᱦᱟᱸ ᱦᱩᱭᱱᱟ ᱟᱢᱮᱨᱤᱠᱟ ᱢᱤᱥᱤᱜᱟᱱ ᱥᱚᱦᱚᱨ ᱨᱮ, ᱚᱸᱰᱮ ᱠᱷᱮᱞ ᱠᱟᱛᱮ ᱮ ᱦᱮᱡ ᱟᱠᱟᱱᱟ᱾ ᱛᱮᱦᱮᱧ ᱚᱱᱟ ᱯᱟᱯᱤᱭᱟ ᱢᱩᱨᱢᱩ ᱡᱟᱦᱟᱸ ᱟᱛᱳ, ᱢᱮᱱᱫᱚ ᱠᱟᱴᱟᱵᱩᱱᱤ, ᱚᱱᱟ ᱠᱟᱴᱟᱵᱩᱱᱤ ᱵᱚᱱ ᱦᱮᱡ ᱟᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱯᱟᱯᱤᱭᱟ ᱢᱩᱨᱢᱩ ᱛᱟᱠᱚ ᱚᱲᱟᱜ ᱠᱟᱱᱟ᱾ ᱮᱸᱰᱮᱠᱷᱟᱱ ᱟᱵᱚ ᱵᱷᱤᱛᱨᱤ ᱵᱚᱱ ᱪᱟᱞᱟᱜᱼᱟ ᱟᱨ ᱯᱟᱯᱤᱭᱟ ᱥᱚᱸᱜᱮ ᱟᱵᱚ ᱵᱚᱱ ᱜᱟᱞᱢᱟᱨᱟᱣᱟ, ᱚᱠᱟ ᱞᱮᱠᱟ ᱩᱱᱤ ᱵᱟᱨᱦᱮ ᱫᱤᱥᱚᱢ ᱨᱮ ᱪᱟᱞᱟᱣ ᱠᱟᱛᱮᱫ ᱪᱮᱫ ᱞᱮᱠᱟ ᱨᱟᱹᱥᱠᱟᱹᱭ ᱵᱩᱡᱷᱟᱹᱣ ᱠᱮᱫᱟ ᱥᱮ ᱪᱮᱫ ᱞᱮᱠᱟᱭ ᱠᱷᱮᱞ ᱮᱱᱟ, ᱱᱚᱣᱟ ᱠᱚ ᱵᱟᱰᱟᱭ ᱞᱟᱹᱜᱤᱫ ᱛᱮ ᱟᱵᱚ ᱵᱚᱱ ᱠᱩᱨᱩᱢᱩᱴᱩᱭᱟ᱾ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱩᱱᱠᱩ ᱯᱟᱯᱤᱭᱟ ᱢᱩᱨᱢᱩ ᱛᱟᱠᱚᱣᱟᱜ ᱚᱲᱟᱜ ᱠᱟᱱᱟ᱾ ᱱᱤᱛᱚᱜ ᱟᱵᱚ ᱵᱚᱱ ᱠᱩᱨᱩᱢᱩᱴᱩᱭᱟ ᱛᱤᱱᱟᱹᱜ ᱜᱟᱱ ᱪᱮᱫ ᱞᱮᱠᱟ ᱱᱚᱣᱟ ᱯᱷᱩᱴᱵᱚᱞ ᱠᱷᱮᱞ ᱥᱚᱸᱜᱮ ᱡᱚᱯᱲᱟᱣ ᱛᱤᱥ ᱠᱷᱚᱱᱮ ᱛᱟᱦᱮᱸ ᱠᱟᱱᱟ, ᱵᱟᱭ ᱛᱟᱦᱮᱸ ᱠᱟᱱᱟ, ᱚᱱᱟ ᱠᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱯᱟᱯᱤᱭᱟ ᱢᱩᱨᱢᱩ, ᱟᱞᱮ ᱱᱚᱣᱟ ᱥᱟᱨ ᱥᱟᱹᱜᱩᱱ ᱴᱤᱵᱷᱤ ᱨᱮ ᱥᱟᱹᱜᱩᱱ ᱫᱟᱨᱟᱢ᱾ ᱛᱷᱮᱝᱠ ᱭᱩ᱾ ᱱᱚᱜᱼᱚᱭ ᱡᱮ ᱟᱢ ᱯᱷᱩᱴᱵᱚᱞᱮᱢ ᱠᱷᱮᱞᱮᱫ ᱠᱟᱱ, ᱟᱢ ᱫᱚ ᱛᱤᱥ ᱠᱷᱚᱱᱮᱢ ᱠᱷᱮᱞᱮᱫ ᱠᱟᱱᱟ ᱱᱚᱣᱟ? ᱠᱞᱟᱥ 5 ᱠᱷᱚᱡ ᱜᱟᱛᱮᱜ ᱠᱟᱱ ᱛᱤᱧ ᱵᱚᱞ, ᱠᱟᱹᱴᱤᱡ ᱠᱷᱚᱡ ᱜᱮ᱾ ᱪᱮᱫ ᱞᱮᱠᱟᱛᱮ ᱢᱚᱱᱮ ᱨᱮ ᱦᱮᱡ ᱟᱫ ᱢᱮᱭᱟ ᱡᱮ ᱟᱢ ᱫᱚ ᱯᱷᱩᱴᱵᱚᱞᱮᱢ ᱠᱷᱮᱞᱟ? ᱠᱟᱹᱴᱤᱡ ᱠᱷᱚᱡ ᱜᱮ ᱢᱟᱱᱮ ᱤᱪᱪᱷᱟ ᱛᱟᱦᱮᱸ ᱠᱟᱱ ᱛᱤᱧᱟᱹ ᱤᱧ ᱯᱷᱩᱴᱵᱚᱞ ᱜᱟᱛᱮᱜᱼᱟ᱾ ᱢᱟᱱᱮ ᱯᱨᱚᱛᱷᱚᱢ ᱛᱚ ᱤᱧ ᱛᱚ ᱵᱟᱝ ᱜᱟᱛᱮᱜ ᱠᱟᱱ ᱛᱟᱦᱮᱸ, ᱯᱨᱚᱛᱷᱚᱢ ᱫᱚ ᱤᱧ ᱢᱟ ᱟᱨ ᱤᱧ ᱫᱤᱫᱤ ᱠᱤᱱ ᱜᱟᱛᱮᱜ ᱠᱟᱱ ᱛᱟᱦᱮᱸᱜᱼᱟ᱾ ᱛᱚ ᱟᱫᱚ ᱟᱥᱛᱮ ᱟᱥᱛᱮ ᱢᱟᱱᱮ ᱯᱷᱩᱴᱵᱚᱞ ᱠᱷᱮᱞ ᱥᱚᱸᱜᱮ ᱡᱚᱯᱲᱟᱣ ᱫᱚ ᱟᱭᱢᱟ ᱫᱤᱱ ᱠᱷᱚᱱ ᱢᱮᱱᱟᱜᱼᱟ? ᱟᱭᱢᱟ ᱫᱤᱱ ᱠᱷᱚᱡ᱾ ᱴᱷᱤᱠ᱾ ᱛᱟᱦᱞᱮ ᱢᱮᱱ ᱜᱟᱱᱚᱜᱼᱟ ᱡᱮ ᱟᱢ ᱱᱚᱜᱼᱚᱭ ᱡᱮ ᱯᱷᱩᱴᱵᱚᱞᱮᱢ ᱜᱟᱛᱮᱜ ᱠᱟᱱᱟ, ᱥᱮᱢ ᱜᱟᱛᱮ ᱦᱮᱡ ᱮᱱᱟ ᱱᱚᱜᱼᱚᱭ ᱵᱟᱨᱦᱮ ᱫᱤᱥᱚᱢ ᱨᱮ, ᱱᱚᱣᱟ ᱫᱚ ᱩᱫᱽᱜᱟᱹᱣ ᱜᱚ ᱵᱟᱵᱟ ᱴᱷᱮᱱ ᱠᱷᱚᱱᱮᱢ ᱧᱟᱢ ᱟᱠᱟᱫᱟ? ᱦᱮᱸ, ᱭᱟ, ᱜᱚ ᱵᱟᱵᱟ᱾ ᱛᱚ ᱱᱚᱜᱼᱚᱭ ᱡᱮ ᱟᱢ ᱯᱟᱹᱦᱤᱞ ᱫᱷᱟᱣ ᱱᱚᱜᱼᱚᱭ ᱡᱮ ᱵᱟᱨᱦᱮ ᱫᱤᱥᱚᱢ ᱪᱟᱞᱟᱣ ᱠᱟᱛᱮᱢ ᱠᱷᱮᱞ ᱠᱮᱫᱟ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱱᱟᱯᱟᱭ ᱜᱮ ᱵᱩᱡᱷᱟᱹᱣ ᱠᱮᱫᱟ, ᱢᱚᱡᱽ ᱜᱮ, ᱡᱮ ᱵᱟᱨᱦᱮ ᱫᱤᱥᱚᱢ ᱠᱷᱚᱡ ᱠᱷᱮᱞ ᱦᱮᱡ ᱮᱱᱟ᱾ ᱟᱢ ᱫᱚ ᱚᱠᱟᱨᱮᱢ ᱠᱷᱮᱞ ᱞᱮᱱᱟ? ᱤᱧ ᱫᱚ ᱞᱮᱯᱷᱴ ᱟᱣᱩᱴ ᱨᱮ᱾ ᱟᱨ ᱜᱟᱛᱮᱜ ᱥᱮᱱ ᱞᱮᱱᱟ ᱤᱭᱟᱹ ᱟᱢᱮᱨᱤᱠᱟ ᱢᱮᱠᱥᱤᱠᱟ ᱰᱮᱴᱨᱚᱭᱮᱴ ᱨᱮ ᱦᱩᱭ ᱞᱮᱱᱟ ᱠᱷᱮᱞᱟ ᱫᱚ ᱱᱚᱣᱟ ᱫᱚ᱾ ᱴᱷᱤᱠ᱾ ᱚᱸᱰᱮ ᱛᱤᱱᱟᱹᱜ ᱴᱤᱢ ᱠᱚ ᱯᱟᱨᱴᱤᱥᱤᱯᱮᱴ ᱞᱮᱫᱟ? ᱚᱸᱰᱮ 12ᱴᱤ ᱫᱮᱥ ᱨᱮᱱ ᱴᱤᱢ ᱠᱚ ᱯᱟᱨᱴᱤᱥᱤᱯᱮᱴ ᱞᱮᱫᱟ᱾ ᱚᱱᱟ ᱵᱷᱤᱛᱨᱤ ᱨᱮ ᱟᱯᱮ ᱡᱮ ᱱᱚᱜᱼᱚᱭ ᱯᱮ ᱛᱨᱤᱛᱤᱭᱚ ᱯᱮ ᱦᱩᱭ ᱟᱠᱟᱱᱟ, ᱢᱮᱱᱫᱚ ᱵᱨᱳᱧᱡᱽ ᱯᱮ ᱟᱹᱜᱩ ᱟᱠᱟᱫᱟ᱾ ᱦᱮᱸ᱾ ᱛᱚ ᱱᱚᱣᱟ ᱵᱨᱳᱧᱡᱽ ᱧᱟᱢ ᱠᱟᱛᱮ ᱛᱤᱱ ᱡᱚᱠᱷᱚᱡ ᱟᱯᱮ ᱵᱷᱟᱨᱚᱛ ᱯᱮ ᱵᱚᱞᱚᱭᱮᱱᱟ, ᱩᱱ ᱡᱚᱠᱷᱚᱡ ᱟᱯᱮ ᱵᱷᱟᱨᱚᱛ ᱨᱮ ᱪᱮᱫ ᱞᱮᱠᱟ ᱠᱚ ᱟᱛᱟᱝ ᱫᱟᱨᱟᱢ ᱠᱮᱫ ᱯᱮᱭᱟ? ᱟᱞᱮ ᱛᱚ ᱡᱚᱠᱷᱚᱱ ᱳᱭ ᱫᱤᱞᱞᱤ ᱨᱮ ᱡᱚᱠᱷᱚᱱ ᱞᱮ ᱮᱭᱟᱨᱯᱳᱨᱴ ᱡᱚᱠᱷᱚᱱ ᱞᱮ ᱵᱚᱞᱚᱭᱮᱱᱟ, ᱡᱚᱠᱷᱚᱱ ᱛᱩᱫᱩᱜ ᱠᱟᱱ ᱛᱚᱠᱷᱚᱱ ᱡᱚᱛᱚ ᱦᱚᱲ ᱳᱭ ᱢᱟᱱᱮ ᱰᱷᱟᱠ ᱰᱷᱳᱞ ᱱᱤᱭᱮ ᱟᱞᱮ ᱠᱚ ᱤᱭᱟᱹ ᱠᱮᱫ ᱞᱮᱭᱟ᱾ ᱛᱤᱱᱨᱮ ᱠᱳᱞᱠᱟᱛᱟ ᱯᱮ ᱵᱚᱞᱚᱭᱮᱱᱟ, ᱩᱱ ᱡᱚᱠᱷᱚᱡ ᱪᱮᱫ ᱞᱮᱠᱟ? ᱠᱳᱞᱠᱟᱛᱟ ᱨᱮᱦᱚᱸ ᱚᱸᱰᱮ ᱵᱟᱦᱟ ᱠᱚ ᱫᱤᱭᱮ ᱠᱚ ᱤᱭᱟᱹ ᱠᱮᱫ ᱞᱮᱭᱟ᱾ ᱢᱮᱱᱠᱷᱟᱱ ᱟᱢ ᱢᱟ ᱱᱚᱰᱮ ᱵᱤᱨᱵᱷᱩᱢ ᱨᱮᱱ ᱠᱟᱱᱟᱢ, ᱵᱤᱨᱵᱷᱩᱢ ᱛᱤᱱᱨᱮᱢ ᱵᱚᱞᱚᱭᱮᱱᱟ, ᱩᱱᱨᱮ ᱱᱚᱣᱟ ᱨᱮᱭᱟᱜ ᱪᱮᱫ ᱞᱮᱠᱟ ᱛᱟᱦᱮᱸ ᱠᱟᱱᱟ ᱨᱟᱹᱥᱠᱟᱹ? ᱟᱫᱚ ᱨᱟᱛᱨᱮ ᱵᱮᱞᱟ ᱛᱚ ᱦᱮᱡ ᱮᱱᱟ, ᱛᱚ ᱨᱟᱹᱥᱠᱟᱹ ᱫᱚ ᱛᱟᱦᱮᱸ ᱠᱟᱱ ᱜᱮᱭᱟ᱾ ᱨᱟᱛᱨᱮ 2ᱴᱳ ᱜᱟᱱ ᱥᱚᱢᱚᱭ ᱵᱚᱞᱚ ᱠᱟᱱᱟ, 10 ᱛᱟᱹᱨᱤᱠᱷ᱾ ᱱᱚᱰᱮ ᱟᱛᱟᱝ ᱫᱟᱨᱟᱢ ᱨᱮᱭᱟᱜ ᱡᱟᱦᱟᱱ ᱵᱮᱵᱚᱥᱛᱷᱟ ᱛᱟᱦᱮᱸ ᱠᱟᱱᱟ? ᱵᱟᱝ, ᱟᱫᱚ ᱨᱟᱛᱨᱮ ᱵᱮᱞᱟ ᱦᱩᱭᱱᱟ, ᱵᱟᱝ ᱛᱟᱦᱮᱸ ᱠᱟᱱᱟ᱾ ᱟᱪᱪᱷᱟ, ᱚᱱᱟ ᱛᱟᱭᱱᱚᱢ ᱫᱚᱥᱟᱨ ᱦᱤᱞᱳᱜ ᱥᱮ ᱚᱱᱟ ᱛᱤᱦᱤᱧ ᱦᱟᱹᱵᱤᱡ ᱛᱮ ᱚᱱᱠᱟᱱ ᱥᱟᱨᱦᱟᱣ ᱧᱩᱛᱩᱢ ᱡᱟᱦᱟᱱ ᱟᱠᱷᱲᱟ ᱱᱚᱝᱠᱟ ᱦᱮᱡ, ᱥᱟᱨᱦᱟᱣ ᱧᱩᱛᱩᱢ ᱛᱮ ᱱᱚᱰᱮ ᱠᱚ ᱦᱮᱡ ᱟᱠᱟᱱᱟ ᱥᱮ ᱵᱟᱝ? ᱵᱟᱝ ᱦᱮᱡ ᱟᱠᱟᱱᱟ᱾ ᱛᱟᱦᱞᱮ ᱜᱟᱯᱟ ᱪᱟᱞᱟᱣ ᱦᱩᱭᱩᱜᱼᱟ ᱠᱳᱞᱠᱟᱛᱟ ᱛᱮ᱾ ᱚᱱᱟ ᱢᱟ ᱠᱳᱞᱠᱟᱛᱟ ᱨᱮ, ᱢᱮᱱᱠᱷᱟᱱ ᱱᱚᱰᱮ ᱟᱢ ᱫᱚ ᱵᱤᱨᱵᱷᱩᱢ ᱨᱮᱱ ᱠᱟᱱᱟᱢ᱾ ᱢᱮᱱᱠᱷᱟᱱ ᱵᱤᱨᱵᱷᱩᱢ ᱨᱮᱜᱮ ᱱᱚᱝᱠᱟᱱᱟᱜ ᱵᱟᱠᱚ ᱥᱟᱯᱲᱟᱣ ᱠᱟᱫᱟ᱾ ᱢᱮᱱᱠᱷᱟᱱ ᱱᱚᱣᱟ ᱧᱮᱞ ᱟᱠᱟᱱᱟ, ᱟᱢ ᱛᱤᱱᱨᱮ ᱯᱷᱩᱴᱵᱚᱞ ᱠᱷᱮᱞᱮᱢ ᱪᱟᱞᱟᱜᱼᱟ, ᱚᱱᱟ ᱢᱟᱲᱟᱝ ᱨᱮ ᱟᱭᱢᱟ ᱡᱟᱭᱜᱟ ᱨᱮ ᱟᱭᱢᱟ ᱫᱚᱢ ᱠᱚ ᱱᱮᱣᱛᱟ ᱟᱠᱟᱫ ᱢᱮᱭᱟ, ᱚᱸᱰᱮ ᱥᱚᱢᱵᱚᱨᱫᱷᱚᱱᱟ ᱠᱚ ᱮᱢ ᱟᱠᱟᱫ ᱢᱮᱭᱟ, ᱢᱮᱱᱠᱷᱟᱱ ᱚᱱᱟ ᱫᱚ ᱵᱟᱝ ᱞᱟᱹᱴᱩᱣᱟ᱾ ᱟᱢ ᱡᱮ ᱱᱚᱜᱼᱚᱭ ᱡᱤᱛᱟᱹᱣ ᱠᱟᱛᱮ ᱯᱮ ᱦᱮᱡ ᱟᱠᱟᱱ, ᱦᱮᱸ᱾ ᱯᱟᱹᱦᱤᱞ ᱥᱮ ᱫᱚᱥᱟᱨ ᱵᱟᱯᱮ ᱦᱩᱭ ᱟᱠᱟᱱ ᱨᱮᱦᱚᱸ, ᱛᱮᱥᱟᱨ ᱴᱷᱟᱶ ᱡᱟᱦᱟᱸ ᱯᱮ ᱦᱟᱢᱮᱴ ᱟᱠᱟᱫ, ᱮᱱᱛᱮ ᱨᱮᱦᱚᱸ ᱱᱚᱜᱼᱚᱭ ᱨᱟᱹᱥᱠᱟᱹ ᱵᱤᱨᱵᱷᱩᱢ ᱨᱮ ᱵᱟᱝ ᱧᱮᱞᱚᱜ ᱠᱟᱱ, ᱟᱢ ᱪᱮᱫ ᱞᱮᱠᱟᱢ ᱵᱩᱡᱷᱟᱹᱣ ᱮᱫᱟ ᱱᱤᱛᱚᱜ? ᱪᱮᱫ ᱞᱮᱠᱟ ᱵᱩᱡᱷᱟᱹᱣ ᱮᱱᱛᱮ? ᱦᱩᱭᱩᱜᱼᱟ ᱮᱠᱴᱩ ᱛᱷᱚᱲᱟ ᱢᱚᱱ ᱟᱥᱠᱮᱛ᱾ ᱵᱟᱝ, ᱱᱚᱜᱼᱚᱭ ᱡᱮ ᱱᱤᱛᱚᱜ ᱵᱟᱠᱚ ᱥᱟᱨᱦᱟᱣᱮᱫ ᱯᱮᱭᱟ ᱥᱮ ᱵᱟᱠᱚ ᱥᱟᱨᱦᱟᱣᱮᱫ ᱢᱮᱭᱟ, ᱱᱚᱣᱟ ᱢᱚᱱ ᱠᱷᱟᱴᱚᱢ ᱟᱹᱭᱠᱟᱹᱣ ᱮᱫᱟ ᱥᱮ ᱵᱟᱝ? ᱦᱮᱸ, ᱮᱠᱴᱩ ᱛᱚ ᱟᱹᱭᱠᱟᱹᱣ ᱜᱮ᱾ ᱟᱫᱚ ᱛᱟᱦᱚᱞᱮ ᱠᱷᱟᱱ ᱱᱚᱰᱮ ᱢᱤᱫ ᱢᱮᱱ ᱜᱟᱱᱚᱜᱼᱟ, ᱪᱮᱫ ᱟᱢ ᱫᱚ ᱦᱚᱲ ᱜᱤᱫᱽᱨᱟᱹ ᱠᱟᱱᱛᱮᱢ ᱱᱚᱝᱠᱟ ᱠᱚ ᱵᱮᱵᱚᱦᱟᱨ ᱮᱫᱟ? ᱱᱚᱣᱟ ᱫᱚ ᱵᱟᱝ, ᱟᱫᱚ ᱦᱤᱡᱩᱜ ᱟᱠᱚ, ᱟᱫᱚ ᱟᱥᱛᱮ ᱢᱚᱱᱮ ᱦᱩᱭᱩᱜ ᱠᱟᱱ ᱛᱟᱦᱮᱸᱫ ᱚᱱᱠᱟ᱾ ᱴᱷᱤᱠ᱾ ᱛᱟ ᱟᱢᱟᱜ ᱚᱞᱚᱜ ᱯᱟᱲᱦᱟᱜ ᱛᱤᱱᱟᱹᱜ ᱡᱷᱟᱹᱞ? ᱤᱧ ᱠᱚᱞᱮᱡᱽ ᱯᱷᱟᱥᱴ ᱤᱭᱟᱨ ᱨᱮ ᱯᱟᱲᱦᱟᱜ ᱠᱟᱹᱱᱟᱹᱧ, ᱥᱤᱣᱲᱤ ᱵᱤᱫᱽᱫᱟᱥᱟᱜᱚᱨ ᱠᱚᱞᱮᱡᱽ ᱨᱮ᱾ ᱫᱟᱨᱟᱭ ᱠᱟᱱ ᱫᱤᱱ ᱟᱢᱟᱜ ᱠᱩᱠᱢᱩ ᱪᱮᱫ ᱠᱟᱱᱟ? ᱤᱧᱟᱹᱜ ᱤᱪᱪᱷᱟ ᱟᱨᱚ ᱡᱮᱱᱚ ᱱᱚᱝᱠᱟ ᱜᱮ ᱟᱨᱚ ᱪᱟᱞᱟᱜ ᱤᱧ ᱯᱷᱩᱴᱵᱚᱞ ᱠᱷᱮᱞ ᱜᱮ᱾ ᱴᱷᱤᱠ, ᱟᱢ ᱞᱮᱠᱟᱱ ᱩᱢᱮᱨᱟᱱ ᱠᱚ ᱟᱭᱢᱟ ᱜᱮ ᱨᱟᱹᱥᱠᱟᱹ ᱢᱮᱱᱟᱜ ᱛᱟᱠᱚᱣᱟ, ᱢᱮᱱᱠᱷᱟᱱ ᱱᱚᱣᱟ ᱡᱟᱭᱜᱟ ᱨᱮ ᱵᱟᱠᱚ ᱦᱮᱡ ᱫᱟᱲᱮᱭᱟᱜ ᱠᱟᱱᱟ᱾ ᱱᱚᱣᱟ ᱡᱟᱭᱜᱟ ᱨᱮ ᱦᱤᱡᱩᱜ ᱞᱟᱹᱜᱤᱫ ᱛᱮ ᱩᱱᱠᱩ ᱪᱮᱫ ᱪᱮᱫ ᱪᱮᱠᱟ ᱡᱟᱹᱨᱩᱲ ᱠᱚᱣᱟ? ᱪᱮᱫ ᱟᱪᱪᱷᱟ ᱠᱚᱨᱮ ᱠᱚ ᱠᱷᱮᱞ ᱞᱮᱠᱷᱟᱡ, ᱛᱟᱨᱯᱚᱨ ᱡᱟᱦᱟᱸ ᱴᱩᱨᱱᱟᱢᱮᱱᱴ ᱦᱩᱭᱩᱜᱼᱟ, ᱛᱟᱨᱯᱚᱨ ᱱᱮᱥᱱᱟᱞ, ᱰᱤᱥᱴᱨᱤᱠ ᱚᱱᱠᱟ ᱠᱚ ᱪᱟᱞᱟᱜᱼᱟ, ᱛᱚᱵᱮ ᱟᱵᱟᱨ ᱚᱸᱰᱮ ᱠᱷᱚᱱ ᱪᱟᱱᱥ ᱧᱟᱢ ᱠᱟᱛᱮ ᱟᱵᱟᱨ ᱚᱱᱠᱟ ᱪᱟᱞᱟᱜ᱾ ᱚᱱᱟ ᱥᱟᱶ ᱥᱚᱸᱜᱮ ᱛᱮ ᱱᱚᱜᱼᱚᱭ ᱡᱮ ᱚᱲᱟᱜ ᱨᱮ ᱛᱤᱱᱨᱮᱢ ᱦᱮᱡ ᱮᱱᱟ, ᱚᱲᱟᱜ ᱨᱮ ᱪᱮᱫ ᱞᱮᱠᱟ ᱠᱚ ᱵᱩᱡᱷᱟᱹᱣ ᱠᱮᱫᱟ? ᱟᱹᱰᱤ ᱠᱩᱥᱤ, ᱚᱲᱟᱜ ᱨᱮᱫᱚ ᱡᱷᱚᱛᱚ ᱦᱚᱲ ᱜᱮ ᱦᱮᱡ ᱮᱱᱟ᱾ ᱟᱛᱳ ᱨᱮ? ᱟᱛᱳ ᱨᱮᱦᱚᱸ᱾ ᱟᱛᱳ ᱨᱮ ᱛᱩᱢᱫᱟᱜ ᱴᱟᱢᱟᱠ ᱟᱱᱛᱮ ᱟᱢ ᱠᱚ ᱫᱟᱨᱟᱢ ᱞᱮᱫ ᱢᱮᱭᱟ ᱥᱮ ᱵᱟᱝ? ᱵᱟᱝ, ᱵᱟᱝ, ᱨᱟᱛᱨᱤ ᱵᱮᱞᱟ ᱦᱮᱡ ᱠᱟᱱᱟ, ᱧᱤᱫᱟᱹ ᱵᱮᱞᱟ ᱦᱮᱡ ᱠᱟᱱᱟ᱾ ᱯᱟᱯᱤᱭᱟ ᱢᱩᱨᱢᱩ ᱛᱟᱠᱚ ᱜᱷᱟᱨᱚᱸᱡᱽ ᱫᱚ ᱦᱩᱰᱤᱧ ᱟᱨ ᱥᱟᱡᱟᱣ ᱟᱠᱟᱱ ᱜᱷᱟᱨᱚᱸᱡᱽ ᱠᱟᱱᱟ᱾ ᱟᱯᱟᱛ ᱛᱮᱫ ᱥᱤᱵᱞᱟᱞ ᱢᱩᱨᱢᱩ, ᱮᱸᱜᱟᱛ ᱵᱟᱞᱤᱠᱟ ᱢᱩᱨᱢᱩ, ᱯᱟᱯᱤᱭᱟ ᱢᱩᱨᱢᱩ ᱟᱡ ᱫᱤᱫᱤ ᱵᱮᱵᱤ ᱢᱩᱨᱢᱩ ᱥᱟᱶᱛᱮ ᱯᱟᱯᱤᱭᱟ ᱢᱩᱨᱢᱩ ᱜᱚᱲᱚᱢ ᱟᱭᱳ᱾ ᱯᱟᱯᱤᱭᱟ ᱢᱩᱨᱢᱩ ᱮᱸᱜᱟᱛ ᱟᱯᱟᱛ ᱡᱟ ᱩᱰᱩᱝ ᱫᱚᱠᱤᱱ ᱯᱟᱲᱦᱟᱣ ᱟᱠᱟᱫ ᱜᱮᱭᱟ᱾ ᱜᱤᱫᱽᱨᱟᱹ ᱠᱤᱱ ᱦᱚᱸ ᱚᱞᱚᱜ ᱯᱟᱲᱦᱟᱣ ᱨᱮ ᱞᱟᱦᱟ ᱤᱫᱤ ᱠᱤᱱ ᱞᱟᱹᱜᱤᱫ ᱪᱷᱩᱴᱟᱹᱣ ᱟᱠᱟᱱ ᱢᱮᱱᱟᱜ ᱠᱤᱱᱟᱹ᱾ ᱯᱟᱯᱤᱭᱟ ᱢᱩᱨᱢᱩ ᱵᱤᱞᱟᱹᱛ ᱠᱷᱚᱱ ᱨᱩᱣᱟᱹᱲ ᱠᱟᱛᱮᱫ ᱟᱹᱰᱤ ᱜᱚᱨᱚᱵᱽ ᱠᱚ ᱵᱩᱡᱷᱟᱹᱣᱮᱫ ᱠᱟᱱᱟ᱾ ᱟᱨᱦᱚᱸ ᱞᱟᱦᱟ ᱥᱮᱫ ᱪᱟᱞᱟᱣ ᱤᱫᱤ ᱞᱟᱹᱜᱤᱫ ᱫᱤᱞ ᱫᱟᱲᱮ ᱠᱤᱱ ᱮᱢᱟᱣᱟᱭ ᱠᱟᱱᱟ᱾ ᱯᱟᱯᱤᱭᱟ ᱢᱩᱨᱢᱩ ᱟᱡ ᱫᱤᱫᱤ ᱵᱮᱵᱤ ᱢᱩᱨᱢᱩᱭ ᱞᱟᱹᱭ ᱟᱠᱟᱫ ᱠᱟᱛᱷᱟ ᱵᱚᱱ ᱟᱸᱡᱚᱢ ᱞᱮᱜᱮ᱾ ᱯᱟᱯᱤᱭᱟ ᱟᱡ ᱫᱤᱫᱤ ᱢᱮᱱᱟᱭᱟ, ᱩᱱᱤ ᱴᱷᱮᱱ ᱠᱷᱚᱱ ᱦᱚᱸ ᱟᱵᱚ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱢᱤᱫ ᱵᱟᱨ ᱠᱟᱛᱷᱟ᱾ ᱱᱚᱜᱼᱚᱭ ᱡᱮ ᱟᱢ ᱵᱚᱭᱦᱟ ᱠᱩᱲᱤ ᱪᱟᱞᱟᱣ ᱦᱮᱡ ᱮᱱᱟ ᱵᱟᱨᱦᱮ ᱫᱤᱥᱚᱢ ᱠᱷᱮᱞ, ᱟᱢ ᱪᱮᱫ ᱞᱮᱠᱟᱢ ᱵᱩᱡᱷᱟᱹᱣ ᱮᱫᱟ? ᱦᱮᱸ, ᱟᱹᱰᱤ ᱵᱮᱥ ᱤᱧ ᱵᱩᱡᱷᱟᱹᱣ ᱮᱫᱟ ᱩᱱᱟᱹᱜ ᱡᱷᱟᱹᱞ, ᱠᱟᱨᱚᱱ ᱢᱟᱱᱮ ᱡᱚᱛᱚ ᱦᱚᱲ ᱫᱚ ᱚᱱᱟ ᱡᱟᱭᱜᱟ ᱨᱮ ᱵᱟᱠᱚ ᱯᱳᱣᱪᱷᱟᱹᱣ ᱫᱟᱲᱮᱭᱟᱜᱼᱟ, ᱥᱮ ᱡᱟᱭᱜᱟ ᱱᱩᱭ ᱪᱟᱞᱟᱣ ᱠᱟᱱᱟ, ᱛᱚ ᱟᱞᱮ ᱡᱚᱛᱚ ᱟᱹᱰᱤ ᱜᱚᱨᱵᱚ, ᱢᱟᱱᱮ ᱫᱮᱥᱮᱨ ᱵᱚᱭ ᱟᱞᱮ ᱜᱚᱨᱵᱚ ᱵᱳᱫᱷ ᱞᱮ ᱟᱹᱭᱠᱟᱹᱣ ᱮᱫᱟ᱾ ᱫᱤᱥᱚᱢ ᱨᱮᱱ ᱢᱟ ᱦᱮᱸ ᱜᱮ, ᱢᱮᱱᱠᱷᱟᱱ ᱥᱟᱱᱛᱟᱞ ᱥᱚᱢᱟᱡᱽ ᱨᱮᱱ ᱠᱟᱱᱟᱭ ᱢᱤᱫᱴᱮᱡ᱾ ᱥᱟᱱᱛᱟᱞ ᱥᱚᱢᱟᱡᱽ ᱥᱮᱫ ᱞᱮᱠᱟᱛᱮ ᱟᱢ ᱪᱮᱫ ᱞᱮᱠᱟᱢ ᱵᱩᱡᱷᱟᱹᱣ ᱮᱫᱟ? ᱟᱹᱰᱤ ᱵᱮᱥ ᱜᱤᱧ ᱵᱩᱡᱷᱟᱹᱣ ᱮᱫᱟ, ᱜᱚᱨᱵᱚ ᱵᱳᱫᱷ ᱜᱤᱧ ᱟᱹᱭᱠᱟᱹᱣ ᱮᱫᱟ᱾ ᱢᱟᱱᱮ ᱡᱚᱛᱚ ᱥᱟᱱᱛᱟᱞᱤ, ᱢᱟᱱᱮ ᱩᱱᱟᱹᱜ ᱡᱟᱭᱜᱟ ᱨᱮ ᱵᱟᱠᱚ ᱯᱳᱣᱪᱷᱟᱹᱣ ᱫᱟᱲᱮᱭᱟᱜᱼᱟ, ᱥᱮ ᱡᱚᱛᱚ ᱦᱚᱲ ᱥᱟᱱᱛᱟᱞᱤ ᱦᱚᱲ ᱵᱷᱮᱞᱩ ᱵᱟᱠᱚ ᱮᱢᱟ ᱠᱚᱣᱟ ᱩᱱᱟᱹᱜ᱾ ᱛᱚ ᱢᱚᱡᱽ ᱜᱮ ᱵᱩᱡᱷᱟᱹᱜ ᱠᱟᱱᱟ᱾ ᱫᱟᱨᱟᱭ ᱠᱟᱱ ᱫᱤᱱ ᱨᱮ ᱟᱢᱟᱜ ᱪᱮᱫ ᱠᱩᱠᱢᱩ ᱦᱮᱱᱟᱜᱼᱟ? ᱤᱧᱟᱹᱜ ᱱᱤᱛᱚᱜ ᱥᱴᱟᱰᱤᱭ ᱫᱟᱹᱧ, ᱟᱨ ᱠᱚᱞᱮᱡᱽ ᱜᱨᱮᱡᱩᱭᱮᱥᱚᱱ ᱤᱧᱟᱹᱜ ᱠᱚᱢᱯᱞᱤᱴ ᱮᱱ ᱛᱤᱧᱟᱹ, ᱱᱤᱛᱚᱜ ᱮᱢ ᱮ ᱨᱮᱧ ᱮᱰᱢᱤᱥᱚᱱ ᱠᱟᱱᱟ᱾ ᱛᱚ ᱮᱠᱷᱚᱱ ᱤᱧ ᱢᱟᱥᱴᱟᱨ ᱰᱤᱜᱽᱨᱤᱧ ᱠᱚᱨᱟᱣᱟ, ᱤᱧ ᱤᱪᱪᱷᱟᱹ ᱦᱮᱱᱟᱜ ᱛᱤᱧᱟᱹ ᱴᱤᱪᱟᱨ᱾ ᱛᱚ ᱫᱮᱠᱷᱟ ᱡᱟᱠ ᱪᱮᱫ ᱦᱩᱭᱩᱜ ᱠᱟᱱᱟ᱾ ᱟᱵᱚ ᱦᱚᱲ ᱫᱚ ᱵᱤᱥᱮᱥ ᱠᱟᱭᱛᱮ ᱱᱤᱛ ᱦᱟᱹᱵᱤᱡ ᱛᱮᱦᱚᱸ ᱮᱴᱟᱜ ᱢᱮᱫ ᱛᱮᱠᱚ ᱧᱮᱞ ᱵᱚᱱᱟ᱾ ᱡᱟᱦᱟᱸ ᱛᱤᱱᱟᱹᱜ ᱯᱟᱨᱴᱤ ᱨᱮᱱ ᱠᱚ ᱟᱹᱰᱤ ᱞᱟᱹᱴᱩ ᱞᱟᱹᱴᱩ ᱠᱟᱛᱷᱟ ᱠᱚ ᱨᱚᱲᱟ ᱡᱮ ᱦᱚᱲ ᱠᱚᱫᱚ ᱟᱞᱮ ᱫᱚ ᱡᱩᱫᱟᱹ ᱢᱮᱫ ᱛᱮᱞᱮ ᱧᱮᱞᱮᱫ ᱠᱚᱣᱟ, ᱢᱮᱱᱫᱚ ᱩᱱᱠᱩ ᱞᱟᱹᱜᱤᱫ ᱟᱭᱢᱟ ᱠᱤᱪᱷᱩ ᱞᱮ ᱪᱤᱠᱟᱹᱭᱮᱫᱟ, ᱢᱮᱱᱠᱷᱟᱱ ᱛᱤᱦᱤᱧ ᱦᱟᱹᱵᱤᱡ ᱛᱮ ᱵᱟᱠᱚ ᱪᱤᱠᱟᱹ ᱫᱟᱲᱮᱭᱟᱜ ᱠᱟᱱᱟ᱾ ᱱᱚᱜᱼᱚᱭ ᱡᱮ ᱟᱢ ᱵᱚᱭᱦᱟ ᱠᱩᱲᱤ ᱱᱚᱜᱼᱚᱭ ᱵᱟᱨᱦᱮ ᱫᱤᱥᱚᱢ ᱪᱟᱞᱟᱣ ᱠᱟᱛᱮᱫ, ᱵᱤᱫᱮᱥ ᱨᱮ ᱪᱟᱞᱟᱣ ᱠᱟᱛᱮ ᱠᱷᱮᱞ ᱮᱱᱟ, ᱠᱷᱮᱞ ᱠᱟᱛᱮ ᱱᱚᱜᱼᱚᱭ ᱦᱮᱡ ᱮᱱᱟ, ᱟᱢ ᱡᱚᱛᱚ ᱦᱚᱲ ᱜᱮ ᱨᱟᱹᱥᱠᱟᱹ ᱯᱮ ᱵᱩᱡᱽ ᱮᱫᱟ᱾ ᱚᱱᱟ ᱥᱟᱶ ᱥᱚᱸᱜᱮ ᱛᱮ ᱟᱢᱟᱜ ᱱᱚᱝᱠᱟᱱᱟᱜ ᱢᱤᱫᱴᱮᱡ ᱠᱩᱠᱢᱩ ᱵᱟᱝ ᱡᱟᱱᱟᱢᱟᱢ ᱠᱟᱱᱟ ᱡᱮ ᱤᱧ ᱦᱚᱸ ᱱᱚᱝᱠᱟᱱᱟᱜ ᱤᱧ ᱪᱤᱠᱟᱹᱭᱟ? ᱦᱮᱸ, ᱚᱱᱟ ᱢᱟ ᱚᱵᱚᱥᱥᱳᱭ ᱜᱮ᱾ ᱤᱧ ᱦᱚᱸ ᱩᱱᱤ ᱡᱟᱭᱜᱟᱧ ᱯᱳᱣᱪᱷᱟᱹᱜ, ᱚᱱᱠᱟᱧ ᱪᱟᱞᱟᱣ ᱫᱟᱲᱮᱭᱟᱜ ᱠᱷᱟᱱ ᱟᱨᱚ ᱠᱩᱥᱤ ᱜᱮ᱾ ᱴᱷᱤᱠ, ᱟᱢᱟᱜ ᱧᱩᱛᱩᱢ? ᱫᱮᱵᱤ ᱢᱩᱨᱢᱩ᱾ ᱟᱸᱡᱚᱢ ᱠᱮᱫᱟ ᱵᱚᱱ ᱵᱚᱭᱦᱟ ᱠᱩᱲᱤ ᱴᱷᱮᱱ ᱠᱷᱚᱱ ᱢᱤᱫ ᱵᱟᱨ ᱠᱟᱛᱷᱟ᱾ ᱚᱱᱟ ᱥᱟᱶ ᱥᱚᱸᱜᱮ ᱛᱮ ᱟᱵᱚ ᱵᱚᱱ ᱟᱸᱡᱚᱢᱟ ᱯᱟᱯᱤᱭᱟ ᱢᱩᱨᱢᱩ ᱟᱡ ᱜᱚ ᱵᱟᱵᱟ ᱴᱷᱮᱱ ᱠᱷᱚᱱ ᱩᱱᱠᱤᱱ ᱪᱮᱫ ᱞᱮᱠᱟ ᱟᱹᱱᱟᱹᱭᱠᱟᱹᱣ ᱥᱮ ᱪᱮᱫ ᱞᱮᱠᱟ ᱨᱟᱹᱥᱠᱟᱹ ᱠᱤᱱ ᱵᱩᱡᱮᱫ ᱠᱟᱱᱟ᱾ ᱫᱮᱞᱟ ᱮᱸᱰᱮᱠᱷᱟᱱ ᱜᱚ ᱵᱟᱵᱟ ᱴᱷᱮᱱ ᱠᱷᱚᱱ ᱟᱵᱚ ᱵᱚᱱ ᱟᱸᱡᱚᱢᱟ᱾ ᱵᱤᱨᱵᱷᱩᱢ ᱡᱮᱞᱟ ᱨᱮᱱᱟᱜ ᱥᱤᱣᱲᱤ ᱛᱷᱟᱱᱟ ᱱᱚᱜᱚᱨᱤ ᱯᱚᱧᱪᱟᱭᱮᱛ ᱛᱟᱵᱮᱨ ᱨᱮ ᱢᱮᱱᱟᱜ ᱠᱟᱴᱟᱵᱩᱱᱤ ᱟᱹᱛᱩ ᱵᱟᱝ ᱵᱟᱲᱟᱭ ᱟᱨ ᱥᱮ ᱵᱟᱝ ᱧᱮᱞ ᱟᱠᱟᱫ ᱦᱚᱲ ᱦᱚᱸ ᱯᱟᱯᱤᱭᱟ ᱢᱩᱨᱢᱩ ᱦᱚᱛᱮᱡ ᱛᱮ ᱵᱟᱰᱟᱭ ᱟᱨ ᱠᱚ ᱪᱤᱱᱦᱟᱹᱣᱮᱫ ᱠᱟᱱᱟ᱾ ᱛᱚᱵᱮ ᱠᱟᱴᱟᱵᱩᱱᱤ ᱟᱹᱛᱩ ᱵᱚᱞᱚᱱ ᱛᱷᱚᱲᱟ ᱜᱟᱱ ᱦᱚᱨ ᱵᱟᱹᱲᱤᱡ ᱜᱮᱭᱟ᱾ ᱯᱟᱯᱤᱭᱟ ᱢᱩᱨᱢᱩ ᱵᱤᱞᱟᱹᱛ ᱪᱟᱞᱟᱜ ᱞᱟᱦᱟ ᱧᱮᱞ ᱟᱹᱜᱩ ᱟᱠᱟᱫᱟ ᱠᱚ᱾ ᱱᱤᱛ ᱧᱮᱞ ᱨᱮᱱᱟᱜ ᱛᱤᱥ ᱠᱚᱛᱮ ᱚᱱᱟ ᱠᱚ ᱡᱩᱛᱟ᱾ ᱯᱟᱯᱤᱭᱟ ᱢᱩᱨᱢᱩ ᱫᱚ ᱮᱠᱮᱱ ᱜᱷᱟᱨᱚᱸᱡᱽ ᱨᱮᱱᱟᱜ ᱧᱩᱛᱩᱢ ᱥᱩᱢᱩᱝ ᱫᱚ ᱵᱟᱝ, ᱥᱟᱱᱛᱟᱞ ᱥᱚᱢᱟᱡᱽ ᱨᱮᱱᱟᱜ ᱧᱩᱛᱩᱢ ᱥᱟᱶᱛᱮ ᱵᱷᱟᱨᱚᱛ ᱫᱤᱥᱚᱢ ᱨᱮᱱᱟᱜ ᱧᱩᱛᱩᱢ ᱪᱮᱛᱟᱱ ᱛᱷᱚᱠ ᱨᱮ ᱫᱚᱦᱚ ᱠᱮᱫᱟ᱾ ᱯᱟᱯᱤᱭᱟ ᱢᱩᱨᱢᱩ ᱟᱡ ᱵᱟᱵᱟ ᱥᱤᱵᱞᱟᱞ ᱢᱩᱨᱢᱩ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱱᱤᱛᱚᱜ ᱟᱵᱚ ᱵᱚᱱ ᱧᱟᱢ ᱠᱟᱫᱮᱭᱟ ᱯᱟᱯᱤᱭᱟ ᱢᱩᱨᱢᱩ ᱟᱡ ᱵᱟᱵᱟ᱾ ᱩᱱᱤ ᱴᱷᱮᱱ ᱠᱷᱚᱱ ᱟᱵᱚ ᱵᱚᱱ ᱵᱟᱰᱟᱭᱟ ᱟᱡᱨᱮᱱ ᱜᱤᱫᱽᱨᱟᱹ ᱱᱚᱜᱼᱚᱭ ᱡᱮ ᱵᱟᱨᱦᱮ ᱫᱤᱥᱚᱢ ᱪᱟᱞᱟᱣ ᱠᱟᱛᱮ ᱮ ᱠᱷᱮᱞᱮᱱ, ᱢᱮᱱᱫᱚ ᱵᱤᱞᱟᱹᱛ ᱫᱤᱥᱚᱢ ᱨᱮ ᱪᱟᱞᱟᱣ ᱠᱟᱛᱮ ᱮ ᱠᱷᱮᱞᱮᱱ, ᱚᱱᱟ ᱜᱮ ᱢᱤᱫ ᱵᱟᱨ ᱠᱟᱛᱷᱟ ᱟᱵᱚ ᱵᱚᱱ ᱠᱩᱞᱤᱭᱮᱭᱟ᱾ ᱱᱚᱜᱼᱚᱭ ᱡᱮ ᱟᱢᱨᱮᱱ ᱠᱩᱲᱤ ᱜᱤᱫᱽᱨᱟᱹ ᱟᱢᱮᱨᱤᱠᱟ ᱨᱮᱱᱟᱜ ᱢᱤᱥᱤᱜᱟᱱ ᱥᱚᱦᱚᱨ ᱨᱮ ᱠᱷᱮᱞ ᱮᱱ, ᱡᱟᱦᱟᱸ ᱛᱤᱱᱟᱹᱜ ᱯᱟᱹᱦᱤᱞ ᱴᱷᱟᱶ ᱵᱟᱠᱚ ᱧᱟᱢ ᱞᱮᱫ, ᱮᱱᱛᱮ ᱨᱮᱦᱚᱸ ᱱᱚᱜᱼᱚᱭ ᱡᱮ ᱵᱨᱳᱧᱡᱽ ᱠᱚ ᱧᱟᱢ ᱟᱠᱟᱫ, ᱟᱢ ᱪᱮᱫ ᱞᱮᱠᱟᱢ ᱟᱴᱠᱟᱨᱮᱫ ᱠᱟᱱᱟ? ᱟᱴᱠᱟᱨ ᱫᱚ ᱵᱚᱞᱮ ᱠᱩᱥᱤ ᱫᱚ ᱵᱚᱞᱮ ᱟᱹᱰᱤ ᱠᱩᱥᱤ ᱜᱤᱧ ᱟᱹᱭᱠᱟᱹᱣ ᱮᱫᱟ᱾ ᱟᱨᱚ ᱡᱩᱫᱤ ᱵᱚᱞᱮ ᱥᱳᱱᱟ ᱢᱮᱰᱮᱞ ᱠᱚ ᱧᱟᱢ ᱞᱮᱠᱷᱟᱱ ᱟᱨᱚ ᱠᱩᱥᱤ ᱦᱩᱭ ᱠᱚᱜᱼᱟ᱾ ᱛᱚ ᱪᱮᱠᱟᱭᱟᱢ, ᱱᱚᱣᱟ ᱫᱚ ᱛᱚ ᱮᱠᱚᱠ ᱵᱷᱟᱵᱮ ᱮᱱᱮᱡ ᱛᱚ ᱵᱟᱝ ᱠᱟᱱᱟ, ᱡᱚᱛᱚ ᱴᱤᱢ 19 ᱮᱱᱮᱡ ᱠᱟᱱᱟ᱾ ᱛᱚ ᱟᱵᱟᱨ ᱡᱮᱴᱟᱧ ᱵᱟᱲᱟᱭ, ᱠᱷᱚᱵᱚᱨ ᱦᱚᱸ ᱡᱮᱧ ᱵᱟᱲᱟᱭ ᱧᱟᱢ ᱠᱮᱫᱟ ᱡᱮ ᱚᱱᱟ ᱴᱤᱢ ᱨᱮᱦᱚᱸ ᱪᱮ ᱱᱩᱭ ᱯᱟᱯᱤᱭᱟ ᱠᱷᱩᱵ ᱡᱚᱛᱚ ᱠᱷᱚᱡ ᱵᱷᱟᱜᱮ ᱯᱟᱨᱯᱷᱚᱨᱢᱮᱱᱥ ᱮ ᱮᱢ ᱠᱟᱜ᱾ ᱜᱚᱴᱟ ᱴᱩᱨᱱᱟᱢᱮᱱᱴ ᱨᱮ 60ᱴᱤ ᱜᱳᱞ ᱛᱟᱦᱮᱸ ᱠᱟᱱ ᱛᱟᱭᱟ, ᱜᱳᱞ ᱠᱟᱜ᱾ ᱚᱱᱟ ᱤᱭᱟᱹᱛᱮ ᱵᱚᱞᱮ ᱤᱧ ᱦᱚᱸ ᱟᱨᱚ ᱢᱤᱫᱴᱮᱡ ᱠᱩᱥᱤ ᱟᱹᱭᱠᱟᱹᱣ ᱫᱟᱲᱮᱭᱟᱜᱼᱟ, ᱯᱚᱨᱤᱵᱟᱨ ᱦᱚᱲ ᱦᱚᱸ ᱥᱮ ᱡᱚᱛᱚ ᱦᱚᱲ ᱜᱮ ᱟᱹᱰᱤ ᱠᱩᱥᱤ ᱞᱮ ᱟᱹᱭᱠᱟᱹᱣ ᱮᱫᱟ᱾ ᱱᱚᱜᱼᱚᱭ ᱡᱮ ᱵᱟᱨᱦᱮ ᱫᱤᱥᱚᱢ ᱠᱷᱚᱱᱮ ᱦᱮᱡ ᱮᱱ, ᱤᱱᱟᱹ ᱠᱟᱛᱮᱫ ᱪᱟᱞᱟᱜ ᱞᱟᱦᱟᱨᱮ ᱡᱟᱦᱟᱸ ᱞᱮᱠᱟ ᱱᱚᱰᱮ ᱥᱟᱨᱦᱟᱣ ᱞᱟᱹᱜᱤᱫ ᱛᱮᱠᱚ ᱦᱤᱡᱩᱜ ᱠᱟᱱ ᱛᱟᱦᱮᱸ ᱠᱟᱱᱟ, ᱴᱷᱤᱠ ᱚᱱᱠᱟ ᱜᱮ ᱱᱚᱜᱼᱚᱭ ᱨᱩᱣᱟᱹᱲ ᱦᱮᱡ ᱠᱟᱛᱮᱫ ᱱᱚᱝᱠᱟ ᱥᱟᱨᱦᱟᱣ ᱞᱟᱹᱜᱤᱫ ᱠᱚ ᱦᱤᱡᱩᱜ ᱠᱟᱱᱟ ᱥᱮ ᱵᱟᱝ? ᱨᱩᱣᱟᱹᱲ ᱦᱮᱡ ᱠᱟᱛᱮᱫ ᱫᱚ ᱱᱮᱜᱼᱮ ᱟᱵᱮᱱ ᱜᱮ ᱯᱨᱚᱛᱷᱚᱢ ᱵᱮᱱ ᱦᱮᱡ ᱮᱱᱟ, ᱟᱨ ᱜᱟᱯᱟ ᱨᱚᱵᱤᱵᱟᱨ 9:30ᱴᱟ ᱥᱚᱢᱚᱭ ᱠᱳᱞᱠᱟᱛᱟ ᱱᱮᱛᱟᱡᱤ ᱤᱱᱰᱳᱨ ᱥᱴᱮᱰᱤᱭᱟᱢ ᱨᱮ ᱚᱱᱟ ᱢᱚᱢᱚᱛᱟ ᱵᱚᱱᱫᱳᱯᱟᱫᱽᱫᱷᱟᱭ ᱪᱮ ᱱᱩᱠᱩ ᱛᱤᱱᱟᱹᱜ ᱵᱚᱞᱮ ᱟᱵᱚ ᱯᱚᱥᱪᱤᱢ ᱵᱟᱝᱞᱟ ᱨᱮ ᱚᱱᱠᱟ ᱵᱨᱳᱧᱡᱽ, ᱨᱩᱯᱟᱹ, ᱥᱳᱱᱟ ᱠᱚ ᱧᱟᱢ ᱟᱠᱟᱫ, ᱩᱱᱠᱩ ᱵᱚᱞᱮ ᱚᱸᱰᱮ ᱢᱤᱫᱴᱮᱡ ᱥᱚᱢᱵᱚᱨᱫᱷᱚᱱᱟᱭ ᱮᱢᱟ ᱠᱚᱣᱟ, ᱚᱸᱰᱮ ᱵᱚᱞᱮ ᱰᱟᱠᱮ ᱧᱟᱢ ᱟᱠᱟᱫ᱾ ᱫᱟᱨᱟᱭ ᱠᱟᱱ ᱫᱤᱱ ᱨᱮ ᱱᱩᱭ ᱞᱟᱹᱜᱤᱫ ᱛᱮ ᱟᱢᱟᱜ ᱪᱮᱫ ᱠᱩᱠᱢᱩ ᱦᱮᱱᱟᱜ ᱛᱟᱢᱟ? ᱤᱧᱟᱹᱜ ᱠᱩᱠᱢᱩ ᱢᱮᱱᱟᱜ ᱛᱤᱧᱟᱹ ᱱᱩᱭ ᱡᱟᱦᱟᱸ ᱞᱮᱠᱟᱛᱮ ᱟᱨ ᱜᱨᱮᱡᱩᱭᱮᱥᱚᱱ ᱮ ᱠᱚᱢᱯᱞᱤᱴ ᱦᱚᱪᱚ ᱟᱨ ᱮᱱᱮᱡ ᱢᱚᱫᱽᱫᱷᱮ ᱜᱮ ᱛᱟᱦᱮᱸ ᱦᱚᱪᱚ, ᱛᱟᱨ ᱥᱚᱸᱜᱮ ᱵᱚᱞᱮ ᱮᱠᱷᱚᱱ ᱚᱱᱮᱠ ᱵᱚᱞᱮ ᱡᱮᱢᱚᱱ ᱦᱚᱞᱟᱧ ᱪᱟᱞᱟᱣ ᱞᱮᱱᱟ ᱤᱭᱟᱹ ᱛᱮ, DM ᱥᱟᱦᱮᱵᱽ, BDO ᱥᱟᱦᱮᱵᱽ ᱛᱮ, ᱩᱱᱠᱩ ᱠᱚ ᱢᱮᱱᱫᱟ ᱮᱭ ᱥᱩᱡᱳᱜᱽ ᱢᱮᱱᱟᱜᱼᱟ ᱢᱤᱫᱴᱮᱡ ᱡᱟᱦᱟᱸ ᱴᱷᱮᱡ ᱜᱮ ᱢᱤᱫᱴᱮᱡ ᱵᱚᱞᱮ ᱠᱟᱹᱢᱤ ᱟᱯᱮᱡ ᱠᱟᱛᱮ ᱱᱩᱠᱩ ᱠᱷᱮᱞᱟ ᱯᱳᱥᱴ ᱠᱷᱚᱱᱟᱜ ᱠᱟᱹᱢᱤ ᱦᱚᱸᱠᱚ ᱧᱟᱢᱟ ᱟᱨ ᱱᱚᱛᱮ ᱵᱚᱞᱮ ᱮᱱᱮᱡ ᱦᱚᱸ ᱪᱟᱞᱟᱣ ᱦᱚᱪᱚ ᱛᱟᱭ, ᱛᱟᱦᱞᱮ ᱠᱷᱩᱵ ᱥᱩᱵᱤᱫᱷᱟ ᱦᱩᱭᱩᱜᱼᱟ ᱚᱱᱠᱟᱭ ᱫᱟᱭ᱾ ᱱᱚᱜᱼᱚᱭ ᱡᱮ ᱯᱷᱩᱴᱵᱚᱞ ᱠᱷᱮᱞ ᱥᱚᱸᱜᱮ ᱡᱚᱯᱲᱟᱣ ᱢᱮᱱᱟᱭᱟ, ᱱᱚᱣᱟ ᱫᱚ ᱛᱤᱱᱟᱹᱜ ᱫᱤᱱ ᱠᱷᱚᱱ ᱥᱮ ᱟᱨ ᱚᱠᱟ ᱞᱮᱠᱟᱨᱮ ᱱᱚᱣᱟ ᱩᱫᱽᱜᱟᱹᱣ ᱫᱚᱭ ᱧᱟᱢ ᱠᱟᱫᱟ? ᱱᱚᱣᱟ ᱠᱷᱮᱞ ᱫᱚ ᱵᱚᱞᱮ ᱟᱡ ᱵᱚᱞ ᱮᱱᱮᱡ ᱫᱚ ᱩᱱᱤ ᱠᱟᱹᱴᱤᱡ ᱠᱷᱚᱱᱟᱜ ᱠᱞᱟᱥ 4 ᱠᱷᱚᱱᱟᱜ ᱜᱮ ᱵᱚᱞ ᱮᱱᱮᱡ ᱠᱟᱱ ᱛᱟᱦᱮᱸᱫ ᱩᱱᱤ ᱜᱤᱫᱽᱨᱟᱹ ᱫᱚ᱾ ᱛᱟᱨᱯᱚᱨᱮ ᱮᱱᱮᱡ ᱮᱱᱮᱡ ᱛᱮ ᱥᱚᱨᱵᱚᱥᱤᱠᱠᱷᱟ ᱢᱤᱥᱚᱱ ᱠᱷᱚᱱ ᱰᱟᱠᱮ ᱧᱟᱢ ᱞᱮᱫᱟ᱾ ᱟᱨ ᱵᱤᱵᱷᱤᱱᱱᱚ ᱡᱟᱭᱜᱟ ᱱᱩᱭ ᱜᱤᱫᱽᱨᱟᱹ ᱮᱱᱮᱡ ᱠᱟᱱ, ᱱᱚᱣᱟ ᱵᱤᱨᱵᱷᱩᱢ ᱡᱮᱞᱟ ᱢᱟ ᱜᱚᱴᱟ ᱜᱮ ᱮᱱᱮᱡ ᱠᱟᱱ, ᱵᱤᱨᱵᱷᱩᱢ ᱡᱮᱞᱟ ᱵᱟᱭᱨᱮ ᱢᱟᱞᱫᱟ, ᱦᱟᱱᱟ ᱵᱟᱸᱠᱩᱲᱟ ᱥᱮᱫ ᱦᱚᱸ, ᱫᱩᱨᱜᱟᱯᱩᱨ ᱠᱚᱨᱮ ᱦᱚᱸ ᱮᱱᱮᱡ ᱪᱟᱞᱟᱣ ᱵᱟᱲᱟᱣ ᱠᱟᱱᱟ᱾ ᱜᱷᱟᱨᱚᱸᱡᱽ ᱨᱮᱱ ᱱᱚᱝᱠᱟ ᱠᱷᱮᱞ ᱥᱚᱸᱜᱮ ᱡᱟᱦᱟᱸᱭ ᱡᱚᱯᱲᱟᱣ ᱢᱮᱱᱟᱜ ᱯᱮᱭᱟ? ᱠᱷᱮᱞ ᱵᱚᱞᱮ ᱞᱟᱦᱟ, ᱟᱹᱰᱤ ᱫᱤᱱ ᱞᱟᱦᱟ ᱵᱚᱞᱮ ᱠᱤ ᱮᱱᱮᱡ, ᱯᱨᱚᱛᱷᱚᱢ ᱡᱚᱠᱷᱚᱱ ᱮᱱᱮᱡ ᱥᱩᱨᱩᱭᱮᱱᱟ ᱵᱚᱞᱮ ᱢᱚᱦᱤᱞᱟ ᱮᱱᱮᱡ, ᱱᱩᱭ ᱛᱚᱠᱷᱚᱱ ᱠᱟᱹᱴᱤᱡ 3, 4 ᱠᱷᱚᱱᱟᱜ ᱜᱮ ᱮᱱᱮᱡ ᱠᱟᱱ ᱛᱟᱦᱮᱸᱜᱼᱟ᱾ ᱛᱚ ᱚᱣᱟᱱ ᱰᱮ ᱮᱱᱮᱡ ᱯᱨᱚᱛᱷᱚᱢ ᱡᱚᱠᱷᱚᱱ ᱠᱷᱩᱞᱟᱹᱣ ᱞᱮᱱᱟ, ᱛᱚ ᱮᱱᱴᱤ ᱞᱮ ᱪᱟᱞᱟᱣ ᱞᱮᱱᱟ, ᱢᱟᱱᱮ ᱵᱟᱨᱭᱟ ᱠᱩᱲᱤ ᱞᱮ ᱴᱤᱢ ᱞᱮᱫᱟ᱾ ᱛᱚ ᱟᱡ ᱜᱚᱜᱚ ᱦᱚᱸ ᱮᱱᱮᱡ ᱠᱟᱱ ᱛᱟᱦᱮᱸᱫ ᱯᱷᱩᱴᱵᱚᱞ, ᱟᱡ ᱜᱚᱜᱚ ᱢᱤᱫ ᱥᱮᱫ ᱮ ᱯᱟᱲᱟᱣ ᱠᱟᱱᱟ ᱟᱨ ᱩᱱᱤ ᱜᱤᱫᱽᱨᱟᱹ ᱢᱤᱫ ᱥᱮᱫ ᱴᱤᱢ, ᱞᱚᱴᱟᱨᱤ ᱢᱟᱫᱽᱫᱷᱚᱢ ᱦᱩᱭ ᱞᱮᱱᱟ᱾ ᱛᱚ ᱚᱱᱟ ᱮᱱᱮᱡ ᱨᱮ ᱱᱩᱠᱩ ᱟᱡ ᱜᱚ ᱛᱟᱠᱚ ᱴᱤᱢ ᱜᱮᱠᱚ ᱦᱤᱨᱟᱹᱣ ᱞᱮᱱᱟ᱾ ᱚᱱᱟᱜᱮ ᱢᱤᱫᱴᱮᱡ ᱵᱚᱞᱮ ᱢᱤᱫᱴᱮᱡ ᱮᱠᱷᱚᱱ ᱥᱨᱤᱛᱤ ᱞᱮᱠᱟ ᱛᱟᱦᱮᱸᱭᱮᱱᱟ ᱡᱮ ᱜᱤᱫᱽᱨᱟᱹ ᱢᱤᱫ ᱥᱮᱡ ᱟᱨ ᱠᱩᱲᱤ, ᱟᱡ ᱜᱚ ᱢᱤᱫ ᱥᱮᱡ, ᱢᱤᱫ ᱫᱚᱢ ᱛᱮᱠᱤᱱ ᱮᱱᱮᱡ ᱠᱟᱱᱟ ᱮᱠᱫᱚᱢ᱾ ᱢᱟᱱᱮ ᱜᱤᱫᱽᱨᱟᱹ ᱢᱤᱫ ᱥᱮᱡ, ᱟᱡ ᱢᱤᱫ ᱥᱮᱡ, ᱟᱨ ᱥᱟᱹᱨᱤᱜᱮ ᱱᱚᱣᱟ ᱫᱚ ᱟᱹᱰᱤ ᱱᱟᱜᱟᱢᱟᱱᱟᱜ ᱠᱟᱱ ᱜᱮᱭᱟ, ᱪᱮᱫᱟᱜ ᱡᱮ ᱢᱤᱫᱴᱮᱡ ᱜᱷᱟᱨᱚᱸᱡᱽ ᱠᱷᱚᱱ ᱟᱨ ᱱᱚᱝᱠᱟ ᱜᱤᱫᱽᱨᱟᱹ ᱟᱨ ᱜᱚᱜᱚ ᱢᱤᱫᱴᱮᱡ ᱢᱚᱭᱫᱟᱱ ᱨᱮ ᱜᱟᱛᱮᱜ, ᱢᱤᱫᱴᱮᱡ ᱴᱤᱢ ᱨᱮᱫᱚ ᱵᱟᱝ, ᱦᱮᱸ, ᱢᱟᱱᱮ ᱦᱟᱱᱛᱮ ᱱᱟᱛᱮ ᱠᱷᱚᱱ ᱠᱤᱱ ᱜᱟᱛᱮᱜ ᱠᱟᱱᱟ᱾ ᱦᱮᱸ, ᱦᱮᱸ᱾ ᱱᱚᱣᱟ ᱫᱚ ᱥᱟᱹᱨᱤᱜᱮ ᱱᱟᱜᱟᱢᱟᱱᱟᱜ ᱠᱟᱱ ᱜᱮᱭᱟ᱾ ᱟᱨ ᱚᱱᱟ ᱫᱤᱱ ᱫᱚ ᱵᱟᱝ ᱦᱤᱲᱤᱧ ᱨᱮᱭᱟᱜ ᱠᱟᱱ ᱜᱮᱭᱟ᱾ ᱱᱚᱝᱠᱟ ᱫᱚ ᱯᱟᱥᱮᱡ ᱵᱟᱝ ᱧᱮᱞ ᱵᱟᱲᱟᱣ ᱠᱟᱱᱟ, ᱯᱟᱹᱦᱤᱞ ᱯᱟᱥᱮᱡ ᱱᱚᱝᱠᱟ ᱧᱮᱞᱚᱜᱚᱜ ᱠᱟᱱᱟ᱾ ᱛᱚ ᱱᱚᱜᱼᱚᱭ ᱡᱮ ᱱᱩᱭ ᱞᱮᱠᱟᱱ ᱠᱟᱹᱴᱤᱡ ᱠᱟᱹᱴᱤᱡ ᱜᱤᱫᱽᱨᱟᱹ ᱠᱚ ᱚᱠᱟ ᱞᱮᱠᱟᱨᱮ ᱱᱚᱝᱠᱟᱱ ᱡᱟᱭᱜᱟ ᱨᱮᱠᱚ ᱦᱮᱡ ᱫᱟᱲᱮᱭᱟᱜᱼᱟ? ᱱᱚᱣᱟ ᱠᱚ ᱡᱟᱭᱜᱟ ᱨᱮ ᱡᱮᱴᱟ ᱵᱟᱲᱟᱭ ᱧᱟᱢ ᱮᱱᱟ ᱵᱚᱞᱮ, ᱮᱠᱷᱚᱱ ᱱᱚᱣᱟ ᱠᱷᱳᱡᱽ ᱠᱷᱚᱵᱚᱨ ᱫᱚᱦᱚ ᱦᱩᱭᱩᱜᱼᱟ᱾ ᱛᱚ ᱮᱵᱟᱨ ᱡᱩᱫᱤ ᱯᱟᱯᱤᱭᱟ ᱡᱩᱫᱤ ᱱᱚᱣᱟ ᱮᱱᱮᱡ ᱥᱚᱸᱜᱮ ᱡᱩᱠᱛᱚᱭ ᱛᱟᱦᱮᱱ ᱠᱷᱟᱡ, ᱢᱟᱡᱷᱮ ᱢᱟᱡᱷᱮ ᱠᱮᱢᱯ ᱦᱩᱭᱩᱜᱼᱟ, ᱡᱟᱦᱟᱸ ᱥᱤᱣᱩᱲ ᱨᱮ ᱠᱮᱢᱯ ᱦᱩᱭᱩᱜᱼᱟ᱾ ᱥᱤᱣᱩᱲ ᱨᱮ ᱠᱮᱢᱯ ᱠᱷᱚᱱᱟᱜ ᱚᱸᱰᱮ ᱠᱤᱪᱷᱩ ᱜᱤᱫᱽᱨᱟᱹ ᱠᱚ ᱵᱟᱪᱷᱟᱣ ᱠᱚᱣᱟ, ᱚᱸᱰᱮ ᱠᱷᱚᱡ ᱠᱮᱢᱯ ᱦᱩᱭᱩᱜᱼᱟ ᱠᱳᱞᱠᱟᱛᱟ ᱨᱮ, ᱚᱸᱰᱮ ᱠᱷᱚᱱᱟᱜ ᱠᱚ ᱵᱟᱪᱷᱟᱣ ᱠᱚᱣᱟ, ᱚᱸᱰᱮ ᱠᱷᱚᱡ ᱠᱚ ᱵᱟᱪᱷᱟᱣ ᱠᱚᱣᱟ, ᱟᱵᱟᱨ ᱜᱩᱡᱽᱨᱟᱴ ᱨᱮ ᱠᱮᱢᱯ ᱦᱩᱭᱩᱜᱼᱟ, ᱜᱩᱡᱽᱨᱟᱴ ᱨᱮᱠᱚ ᱵᱟᱪᱷᱟᱣ ᱠᱚᱣᱟ᱾ ᱮᱵᱟᱨ ᱟᱵᱚ ᱚᱱᱟ ᱢᱟᱱᱮ ᱠᱷᱳᱡᱽ ᱠᱷᱚᱵᱚᱨ ᱫᱚᱦᱚ ᱦᱩᱭᱩᱜᱼᱟ ᱚᱠᱟ ᱚᱠᱟ ᱥᱚᱢᱚᱭ ᱵᱚᱞᱮ ᱠᱮᱢᱯ ᱦᱩᱭᱩᱜ ᱠᱟᱱᱟ᱾ ᱮᱱᱮ ᱮᱱᱮ ᱵᱚᱱ ᱫᱚᱦᱚ ᱞᱮᱠᱷᱟᱡ ᱜᱮ ᱛᱟᱦᱞᱮ ᱟᱵᱚ ᱦᱚᱲ ᱜᱤᱫᱽᱨᱟᱹ ᱥᱮ ᱯᱨᱚᱪᱩᱨ ᱵᱚᱱ ᱚᱱᱟ ᱤᱭᱟᱹ ᱨᱮᱵᱚ ᱚᱝᱥᱚᱜᱨᱚᱦᱚᱱ ᱫᱟᱲᱮᱭᱟᱜᱼᱟ᱾ ᱦᱚᱭᱛᱳ 100ᱴᱤ ᱜᱤᱫᱽᱨᱟᱹ ᱠᱚ ᱚᱝᱥᱚᱜᱨᱚᱦᱚᱱ ᱞᱮᱠᱷᱟᱱ ᱢᱤᱫᱴᱮᱡ ᱵᱟᱨᱭᱟ ᱠᱚ ᱦᱩᱭ ᱞᱮᱱ ᱦᱚᱸ ᱚᱱᱟ ᱟᱵᱚ ᱥᱟᱱᱛᱟᱲ ᱥᱚᱢᱟᱡᱽ ᱟᱹᱰᱤ ᱵᱚᱱ ᱞᱟᱦᱟ ᱪᱟᱞᱟᱜᱼᱟ᱾ ᱟᱨ ᱱᱮᱛᱟᱨ ᱡᱮ ᱡᱟ ᱧᱮᱞ ᱮᱫᱟ ᱱᱚᱣᱟ ᱵᱚᱞᱮ ᱫᱷᱟᱨᱮ ᱯᱟᱥᱮ ᱠᱚᱨᱮ ᱚᱱᱟ ᱵᱚᱞ ᱮᱱᱮᱡ ᱠᱷᱮᱞᱳᱰ ᱫᱚ ᱵᱚᱞᱮ ᱫᱤᱠᱩ ᱠᱚᱣᱟᱜ ᱫᱚ ᱵᱚᱞᱮ ᱵᱟᱹᱱᱩᱜ ᱠᱚ ᱞᱮᱠᱟ ᱜᱮ ᱥᱟᱵ ᱠᱟᱜ ᱢᱮ᱾ ᱟᱫᱚ ᱦᱚᱲᱟᱜ ᱜᱮ ᱵᱚᱞᱮ ᱵᱚᱞ ᱮᱱᱮᱡ ᱫᱚ ᱟᱹᱰᱤ ᱟᱸᱴ ᱪᱟᱹᱞᱩ ᱧᱮᱞ ᱮᱫᱟ ᱱᱚᱣᱟ ᱠᱚᱨᱮ ᱫᱚ, ᱟᱞᱮ ᱱᱚᱣᱟ ᱵᱤᱨᱵᱷᱩᱢ ᱡᱮᱞᱟ ᱱᱚᱣᱟ ᱠᱚᱨᱮ ᱫᱚ ᱵᱚᱞᱮ᱾ ᱯᱟᱯᱤᱭᱟ ᱨᱮᱱ ᱠᱳᱪ ᱞᱮᱠᱟᱛᱮ ᱱᱚᱰᱮ ᱚᱠᱚᱭ ᱢᱮᱱᱟᱭᱟ? ᱯᱟᱯᱤᱭᱟ ᱨᱮ ᱠᱳᱪ ᱞᱮᱠᱟᱛᱮ ᱮᱠᱷᱚᱱ ᱫᱚ ᱱᱮᱛᱟᱨ ᱫᱚ ᱟᱹᱰᱤ ᱫᱤᱱ ᱫᱚ ᱞᱟᱦᱟᱭ ᱛᱟᱦᱮᱸ ᱠᱟᱱᱟ ᱱᱩᱭ ᱢᱤᱱᱟᱞ ᱢᱟᱞ, ᱠᱟᱹᱴᱤᱡ ᱨᱮ ᱡᱚᱠᱷᱚᱱ ᱮᱱᱮᱡ ᱤᱫᱤ ᱠᱟᱱ ᱛᱟᱦᱮᱸᱫ᱾ ᱱᱮᱛᱟᱨ ᱫᱚ ᱩᱱᱤᱭᱟᱜ ᱠᱳᱪ ᱧᱩᱛᱩᱢ ᱦᱩᱭᱩᱜ ᱠᱟᱱ ᱛᱟᱭᱟ ᱢᱮᱜᱷᱱᱟ ᱢᱮᱰᱟᱢ, ᱮᱠᱷᱚᱱ ᱵᱚᱨᱛᱚᱢᱟᱱᱮ ᱩᱱᱤ ᱠᱳᱪ ᱫᱟᱭ ᱫᱚ ᱜᱩᱡᱽᱨᱟᱴ ᱨᱮ᱾ ᱥᱟᱵᱟᱱᱱᱟ ᱢᱮᱢ᱾ ᱛᱚ ᱱᱚᱝᱠᱟ ᱜᱮ ᱟᱨᱦᱚᱸ ᱟᱞᱮ ᱟᱥ ᱛᱟᱦᱮᱱᱟ, ᱥᱚᱢᱟᱡᱽ ᱨᱮᱱ ᱦᱚᱸ ᱟᱹᱰᱤ ᱟᱭᱢᱟ ᱱᱚᱛᱮ ᱠᱚ ᱵᱮᱸᱜᱮᱫ ᱟᱠᱟᱫᱟ ᱱᱩᱭᱟᱜ ᱞᱟᱦᱟ ᱪᱟᱞᱟᱜ ᱦᱚᱨ ᱨᱮ, ᱥᱟᱨᱦᱟᱣ ᱫᱮ ᱠᱟᱱᱟ ᱠᱚ᱾ ᱢᱟ ᱮᱸᱰᱮᱠᱷᱟᱱ ᱟᱹᱰᱤ ᱟᱹᱰᱤ ᱥᱟᱨᱦᱟᱣ᱾ ᱦᱮᱸ, ᱛᱚᱵᱮ ᱟᱹᱰᱤ ᱟᱹᱰᱤ ᱥᱟᱨᱦᱟᱣ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾